ᱦᱮᱞᱳ ᱤᱭᱩᱴᱤᱭᱩᱵᱽ ᱨᱮᱱ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱛᱚ ᱤᱧᱟᱹᱜ ᱢᱚᱱᱮ ᱦᱩᱭᱩᱜ ᱠᱟᱱᱟ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱛᱮᱦᱮᱧᱟᱜ ᱵᱷᱤᱰᱤᱭᱳ ᱨᱮᱫᱚ ᱟᱵᱚ ᱵᱚᱱ ᱵᱟᱲᱟᱭᱟ ᱡᱮ ᱟᱵᱚ ᱤᱭᱩᱴᱤᱭᱩᱵᱽ ᱨᱮ ᱚᱱᱟ ᱯᱨᱚᱯᱷᱮᱥᱚᱱᱟᱞ ᱡᱟᱦᱟᱸ ᱵᱮᱱᱟᱨ, ᱚᱱᱟ ᱪᱤᱠᱟ ᱞᱮᱠᱟᱛᱮ ᱵᱚᱱ ᱵᱮᱱᱟᱣᱟ᱾ ᱛᱚ ᱦᱚᱭᱛᱳ ᱵᱚᱦᱩᱛ ᱦᱚᱲ ᱚᱱᱟ ᱡᱩᱫᱤ ᱯᱮ ᱪᱮᱥᱴᱟ ᱟᱠᱟᱫ ᱛᱟᱵᱚᱱ ᱜᱮᱭᱟ, ᱢᱮᱱᱠᱷᱟᱱ ᱟᱯᱮ ᱥᱚᱯᱷᱚᱞ ᱵᱟᱯᱮ ᱦᱩᱭ ᱫᱟᱲᱮ ᱟᱠᱟᱫ ᱛᱟᱵᱚᱱᱟ᱾ ᱡᱮᱢᱚᱱ ᱤᱧ ᱦᱚᱸ ᱟᱹᱰᱤ ᱜᱟᱱᱤᱧ ᱪᱮᱥᱴᱟ ᱞᱮᱫᱟ ᱡᱮ ᱤᱭᱩᱴᱤᱭᱩᱵᱽ ᱨᱮᱱᱟᱜ ᱯᱨᱚᱯᱷᱮᱥᱚᱱᱟᱞ ᱵᱮᱱᱟᱨ ᱪᱮᱫ ᱞᱮᱠᱟᱛᱤᱧ ᱵᱮᱱᱟᱣᱟ, ᱪᱮᱫ ᱞᱮᱠᱟᱛᱤᱧ ᱵᱮᱱᱟᱣᱟ᱾ ᱛᱟᱨᱯᱚᱨ ᱞᱟᱥᱴ ᱨᱮ ᱚᱱᱟ ᱩᱯᱟᱭ ᱤᱧ ᱵᱟᱲᱟᱭ ᱧᱟᱢ ᱠᱮᱫᱟ ᱢᱤᱫᱴᱟᱝ ᱜᱟᱛᱮ ᱫᱟᱨᱟᱭ ᱛᱮ᱾ ᱛᱚ ᱥᱮᱨᱚᱠᱚᱢ ᱜᱮ ᱟᱯᱮ ᱛᱮᱦᱮᱧ ᱞᱟᱹᱭ ᱟᱯᱮ ᱛᱟᱵᱚᱱᱟ, ᱡᱟᱦᱟᱸᱭ ᱠᱚ ᱵᱟᱯᱮ ᱵᱟᱲᱟᱭ ᱛᱟᱵᱚᱱᱟ ᱩᱱᱠᱩ᱾ ᱛᱚ ᱵᱷᱤᱰᱤᱭᱳ ᱯᱮ ᱧᱮᱞᱮᱫ ᱛᱟᱵᱚᱱᱟ, ᱚᱵᱚᱥᱥᱳᱭ ᱢᱤᱫᱴᱟᱝ ᱞᱟᱭᱤᱠ ᱛᱟᱵᱚᱱ ᱯᱮ, ᱟᱨ ᱡᱟᱦᱟᱸ ᱛᱤᱱᱟᱹᱜ ᱜᱮ ᱱᱚᱣᱟ ᱪᱮᱱᱮᱞ ᱨᱮ ᱱᱚᱛᱩᱱ ᱦᱚᱲ ᱢᱮᱱᱟᱜ ᱯᱮ ᱛᱟᱵᱚᱱᱟ, ᱢᱟᱱᱮ ᱱᱚᱣᱟ ᱪᱮᱱᱮᱞ ᱨᱮᱱᱟᱜ ᱵᱷᱤᱰᱤᱭᱳ ᱯᱨᱚᱛᱷᱚᱢ ᱯᱮ ᱧᱮᱞᱮᱫ ᱛᱟᱵᱚᱱᱟ ᱮᱛᱚᱦᱚᱵ ᱨᱮ, ᱱᱚᱣᱟ ᱛᱮᱦᱮᱧ ᱜᱮ, ᱩᱱᱠᱩ ᱪᱮᱱᱮᱞ ᱥᱟᱵᱥᱠᱨᱟᱭᱤᱵ ᱛᱟᱵᱚᱱ ᱯᱮ, ᱚᱱᱟ ᱥᱟᱶᱛᱮ ᱚᱱᱟ ᱥᱩᱨ ᱨᱮ ᱡᱟᱦᱟᱸ ᱵᱮᱞ ᱟᱭᱠᱚᱱ, ᱚᱱᱟ ᱠᱞᱤᱠ ᱛᱟᱵᱚᱱ ᱯᱮ, ᱡᱟᱛᱮ ᱱᱚᱝᱠᱟ ᱜᱮ ᱟᱨᱚ ᱡᱟᱦᱟᱸᱴᱟᱜ ᱵᱷᱤᱰᱤᱭᱳᱧ ᱟᱯᱞᱳᱰᱟ, ᱡᱚᱛᱚ ᱦᱚᱲ ᱠᱷᱚᱱᱟᱜ ᱯᱳᱭᱞᱳ ᱨᱮ ᱟᱯᱮ ᱱᱳᱴᱤᱯᱷᱤᱠᱮᱥᱚᱱ ᱪᱟᱞᱟᱣ ᱟᱯᱮ ᱢᱟ᱾ ᱟᱨ ᱮᱱᱠᱷᱟᱱ ᱱᱚᱣᱟ ᱯᱨᱚᱯᱷᱮᱥᱚᱱᱟᱞ ᱵᱮᱱᱟᱨ ᱞᱟᱜᱟᱣ ᱠᱚᱨᱛᱮ ᱜᱮᱞᱮ ᱫᱚ ᱟᱵᱚ ᱱᱤᱡᱮᱨᱟᱜ ᱚᱱᱟ ᱡᱟᱦᱟᱸ ᱤᱭᱩᱴᱤᱭᱩᱵᱽ ᱪᱮᱱᱮᱞ ᱢᱮᱱᱟᱜ ᱛᱟᱵᱚᱱᱟ, ᱚᱱᱟ ᱪᱮᱱᱮᱞ ᱫᱚ ᱚᱵᱚᱥᱥᱳᱭ ᱵᱷᱮᱨᱤᱯᱷᱤᱠᱮᱥᱚᱱ ᱦᱩᱭᱩᱜᱼᱟ᱾ ᱪᱮᱱᱮᱞ ᱡᱩᱫᱤ ᱵᱟᱝ ᱵᱷᱮᱨᱤᱯᱷᱤᱠᱮᱥᱚᱱ ᱟᱠᱟᱫᱟ, ᱛᱟᱦᱚᱞᱮ ᱠᱷᱟᱱ ᱫᱚ ᱚᱱᱟ ᱤᱭᱩᱴᱤᱭᱩᱵᱽ ᱨᱮᱱᱟᱜ ᱵᱮᱱᱟᱨ ᱡᱟᱦᱟᱸ, ᱚᱱᱟ ᱵᱟᱝ ᱞᱟᱜᱟᱜᱼᱟ᱾ ᱛᱚ ᱚᱱᱟ ᱨᱮᱱᱟᱜ ᱵᱷᱤᱰᱤᱭᱳ ᱤᱧ ᱰᱤᱥᱠᱨᱤᱯᱥᱚᱱ ᱨᱮᱧ ᱮᱢ ᱟᱠᱟᱫᱟ, ᱚᱱᱟ ᱟᱯᱮ ᱚᱸᱰᱮ ᱠᱷᱚᱱᱟᱜ ᱯᱮ ᱧᱮᱞ ᱫᱟᱲᱮᱭᱟᱜᱼᱟ ᱡᱮ ᱟᱵᱚ ᱤᱭᱩᱴᱤᱭᱩᱵᱽ ᱪᱮᱱᱮᱞ ᱵᱚᱱ ᱵᱷᱮᱨᱤᱯᱷᱟᱭ ᱪᱤᱠᱟᱹ ᱠᱟᱛᱮ᱾ ᱛᱚ ᱫᱮᱞᱟ ᱵᱚᱱ ᱟᱵᱚ ᱥᱟᱶᱛᱮ ᱢᱮᱱᱟᱹᱧᱟ ᱤᱧ ᱜᱮ ᱵᱤᱫᱷᱟᱱ, ᱟᱨ ᱟᱯᱮ ᱯᱮ ᱧᱮᱞ ᱮᱫᱟ ᱵᱤᱥᱤ ᱵᱟᱥᱠᱮ ᱤᱭᱩᱴᱤᱭᱩᱵᱽ ᱪᱮᱱᱮᱞ᱾ ᱛᱚ ᱜᱟᱛᱮ ᱠᱚ, ᱱᱚᱣᱟ ᱞᱟᱹᱜᱤᱫ ᱛᱮ ᱟᱵᱚ ᱯᱨᱚᱛᱷᱚᱢᱚᱛᱚ ᱢᱤᱫᱴᱟᱝ ᱢᱳᱵᱟᱭᱤᱞ ᱮᱯᱞᱤᱠᱮᱥᱚᱱ ᱨᱮᱱᱟᱜ ᱫᱚᱨᱠᱟᱨ ᱦᱩᱭᱩᱜ ᱛᱟᱵᱚᱱᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱯᱤᱠᱥᱮᱞ ᱞᱮᱵᱽ᱾ ᱛᱚ ᱟᱯᱮ ᱱᱚᱣᱟ ᱯᱞᱮ ᱥᱴᱳᱨ ᱨᱮ ᱥᱟᱨᱪ ᱞᱮᱠᱷᱟᱱ ᱜᱮᱯᱮ ᱧᱟᱢᱟ᱾ ᱛᱚ ᱤᱧ ᱚᱱᱟ ᱯᱤᱠᱥᱮᱞ ᱞᱮᱵᱽ ᱠᱷᱚᱱᱟᱜ ᱜᱮ ᱵᱮᱱᱟᱣ ᱠᱟᱛᱮᱧ ᱩᱫᱩᱜ ᱟᱵᱚᱱ ᱠᱟᱱᱟ᱾ ᱯᱤᱠᱥᱮᱞ ᱞᱮᱵᱽ ᱳᱯᱮᱱ ᱞᱮᱠᱷᱟᱱ ᱡᱟᱥᱴ ᱱᱚᱜᱼᱚ ᱱᱚᱝᱠᱟ ᱢᱤᱫᱴᱟᱝ ᱯᱨᱚᱯᱷᱟᱭᱤᱞ ᱦᱤᱡᱩᱜᱼᱟ᱾ ᱱᱚᱜᱼᱚᱭ ᱡᱮ ᱱᱤᱭᱩ ᱴᱮᱠᱥᱴ ᱮ ᱢᱮᱱᱫᱟᱭ, ᱟᱵᱚ ᱱᱚᱣᱟ ᱱᱤᱭᱩ ᱴᱮᱠᱥᱴ ᱫᱚ ᱜᱮᱫ ᱦᱩᱭᱩᱜ ᱛᱟᱵᱚᱱᱟ᱾ ᱱᱚᱜᱼᱚᱭ ᱡᱮ ᱰᱤᱞᱤᱴ ᱵᱚᱴᱚᱱ ᱢᱮᱱᱟᱜᱼᱟ, ᱚᱱᱟ ᱰᱤᱞᱤᱴ ᱵᱚᱴᱚᱱ ᱨᱮ ᱯᱨᱮᱥ ᱦᱩᱭᱩᱜ ᱛᱟᱵᱚᱱᱟ᱾ ᱛᱟᱨᱯᱚᱨ ᱱᱚᱜᱼᱚᱭ ᱡᱮ ᱠᱚᱱᱯᱷᱟᱨᱢᱮᱥᱚᱱ, ᱱᱚᱰᱮ ᱰᱤᱞᱤᱴ ᱨᱮ ᱳᱠᱮ ᱦᱩᱭᱩᱜᱼᱟ᱾ ᱛᱟᱨᱯᱚᱨ ᱱᱚᱜᱼᱚᱭ ᱡᱮ ᱠᱩᱱ ᱨᱮ ᱡᱟᱦᱟᱸ ᱯᱞᱟᱥ ᱪᱤᱱᱦᱟᱹ ᱢᱮᱱᱟᱜᱼᱟ, ᱚᱱᱟ ᱯᱞᱟᱥ ᱪᱤᱱᱦᱟᱹ ᱨᱮ ᱫᱟᱵᱟᱣ ᱦᱩᱭᱩᱜ ᱛᱟᱵᱚᱱᱟ᱾ ᱯᱞᱟᱥ ᱪᱤᱱᱦᱟᱹ ᱨᱮ ᱫᱟᱵᱟᱣ ᱠᱟᱛᱮ ᱱᱚᱜᱼᱚᱭ ᱯᱷᱨᱚᱢ ᱜᱮᱞᱟᱨᱤ, ᱯᱷᱨᱚᱢ ᱜᱮᱞᱟᱨᱤ ᱠᱷᱚᱱᱟᱜ ᱟᱵᱚ ᱱᱤᱡᱮᱨᱟᱜ ᱤᱪᱪᱷᱟᱹ ᱢᱚᱛᱚ ᱡᱟᱦᱟᱸᱴᱟᱜ ᱯᱷᱳᱴᱳ ᱨᱮ ᱟᱵᱚ ᱚᱞ ᱥᱟᱱᱟᱭᱮᱫ ᱵᱚᱱᱟ ᱟᱵᱚᱣᱟᱜ ᱪᱮᱱᱮᱞ ᱨᱮᱱᱟᱜ ᱧᱩᱛᱩᱢ, ᱚᱱᱟ ᱟᱵᱚ ᱵᱟᱪᱷᱟᱣ ᱦᱩᱭᱩᱜ ᱛᱟᱵᱚᱱᱟ᱾ ᱛᱚ ᱤᱧ ᱫᱚ ᱥᱚᱵᱪᱮᱭᱮ ᱵᱮᱥᱴᱚᱜ ᱤᱧ ᱢᱮᱱᱟ ᱱᱚᱝᱠᱟ ᱡᱟᱦᱟᱸᱴᱟᱜ ᱨᱮ ᱵᱟᱦᱟ ᱛᱟᱦᱮᱱᱟ ᱚᱱᱠᱟᱱᱟᱜ ᱜᱮ ᱟᱵᱚ ᱫᱚᱵᱚᱱ ᱥᱤᱞᱮᱠᱴ ᱢᱟ᱾ ᱛᱚ ᱤᱧ ᱡᱟᱥᱴ ᱱᱚᱜᱼᱚ ᱱᱚᱣᱟᱴᱟᱜ ᱥᱤᱞᱮᱠᱴ ᱠᱟᱛᱮ ᱤᱧ ᱩᱫᱩᱜ ᱟᱯᱮ ᱠᱟᱱᱟ᱾ ᱱᱚᱜᱼᱚ ᱱᱚᱝᱠᱟ ᱦᱤᱡᱩᱜᱼᱟ᱾ ᱛᱟᱨᱯᱚᱨ ᱱᱚᱰᱮ ᱨᱟᱭᱤᱴ ᱪᱤᱱᱦᱟᱹ ᱨᱮ ᱠᱞᱤᱠ ᱦᱩᱭᱩᱜ ᱛᱟᱵᱚᱱᱟ᱾ ᱛᱟᱨᱯᱚᱨ ᱱᱚᱰᱮ ᱱᱚᱣᱟ ᱨᱮᱱᱟᱜ ᱥᱟᱭᱤᱡᱽ ᱛᱮᱫ ᱟᱵᱚ ᱵᱚᱱ ᱵᱟᱲᱦᱟᱣ ᱫᱟᱲᱮᱭᱟᱜᱼᱟ᱾ ᱡᱟᱥᱴ ᱤᱱᱟᱹᱜ ᱜᱟᱱᱤᱧ ᱫᱚᱦᱚ ᱠᱟᱫᱟ᱾ ᱛᱟᱨᱯᱚᱨ ᱱᱚᱜᱼᱚᱭ ᱡᱮ ᱨᱟᱭᱤᱴ ᱥᱟᱭᱤᱰ ᱨᱮ ᱛᱷᱨᱤ ᱰᱚᱴ ᱢᱮᱱᱟᱜᱼᱟ, ᱚᱱᱟ ᱛᱷᱨᱤ ᱰᱚᱴ ᱨᱮ ᱟᱵᱚ ᱠᱞᱤᱠ ᱦᱩᱭᱩᱜ ᱛᱟᱵᱚᱱᱟ᱾ ᱛᱟᱨᱯᱚᱨ ᱱᱚᱜᱼᱚᱭ ᱡᱮ ᱢᱮᱱᱫᱟᱭ ᱤᱢᱮᱡᱽ ᱥᱟᱭᱤᱡᱽ, ᱚᱱᱟ ᱤᱢᱮᱡᱽ ᱥᱟᱭᱤᱡᱽ ᱨᱮ ᱪᱟᱞᱟᱜ ᱦᱩᱭᱩᱜ ᱛᱟᱵᱚᱱᱟ᱾ ᱛᱟᱨᱯᱚᱨ ᱱᱚᱜᱼᱚᱭ ᱡᱮ ᱠᱟᱥᱴᱚᱢ ᱮ ᱢᱮᱱᱫᱟ, ᱚᱱᱟ ᱠᱟᱥᱴᱚᱢ ᱨᱮ ᱟᱵᱚ ᱯᱨᱮᱥ ᱦᱩᱭᱩᱜ ᱛᱟᱵᱚᱱᱟ᱾ ᱛᱟᱦᱚᱞᱮ ᱠᱷᱟᱱ ᱜᱮ ᱱᱚᱰᱮ ᱞᱟᱛᱟᱨ ᱨᱮ ᱢᱤᱫᱴᱟᱝ ᱚᱯᱥᱮᱱ ᱦᱤᱡᱩᱜᱼᱟ, ᱤᱭᱩᱴᱤᱭᱩᱵᱽ ᱪᱮᱱᱮᱞ ᱵᱮᱱᱟᱨ, ᱟᱵᱚ ᱚᱱᱟ ᱤᱭᱩᱴᱤᱭᱩᱵᱽ ᱪᱮᱱᱮᱞ ᱵᱮᱱᱟᱨ ᱨᱮ ᱳᱠᱮ ᱦᱩᱭᱩᱜ ᱛᱟᱵᱚᱱᱟ᱾ ᱛᱟᱦᱚᱞᱮ ᱠᱷᱟᱱ ᱚᱱᱟ ᱨᱮᱱᱟᱜ ᱟᱞᱟᱫᱟ ᱟᱞᱟᱫᱟ ᱡᱟᱦᱟᱸ ᱥᱟᱭᱤᱡᱽ ᱢᱮᱱᱟᱜᱼᱟ, ᱚᱱᱟ ᱥᱟᱭᱤᱡᱽ ᱛᱮᱫ ᱦᱤᱡᱩᱜᱼᱟ᱾ ᱛᱟᱨᱯᱚᱨᱮ ᱳᱠᱮ ᱦᱩᱭᱩᱜ ᱛᱟᱵᱚᱱᱟ᱾ ᱤᱱᱟᱹ ᱛᱟᱭᱱᱚᱢ ᱟᱵᱚ ᱱᱚᱜᱼᱚᱭ ᱡᱮ ᱮ ᱢᱮᱱᱟᱜᱼᱟ, ᱚᱱᱟ ᱮ ᱨᱮ ᱪᱟᱞᱟᱜ ᱦᱩᱭᱩᱜ ᱛᱟᱵᱚᱱᱟ᱾ ᱛᱟᱨᱯᱚᱨ ᱱᱚᱜᱼᱚᱭ ᱡᱮ ᱴᱮᱠᱥᱴ, ᱛᱟᱨᱯᱚᱨ ᱱᱚᱜᱼᱚᱭ ᱮᱰᱤᱴ, ᱚᱸᱰᱮ ᱪᱟᱞᱟᱜ ᱦᱩᱭᱩᱜ ᱛᱟᱵᱚᱱᱟ᱾ ᱛᱟᱨᱯᱚᱨ ᱱᱚᱰᱮ ᱱᱚᱜᱼᱚ ᱱᱟ ᱠᱚ ᱠᱟᱴᱟᱣ ᱠᱟᱛᱮᱫ ᱟᱵᱚ ᱱᱤᱡᱮᱨᱟᱜ ᱪᱮᱱᱮᱞ ᱧᱩᱛᱩᱢ ᱪᱮᱫ ᱠᱟᱱᱟ, ᱚᱱᱟ ᱚᱞ ᱦᱩᱭᱩᱜ ᱛᱟᱵᱚᱱᱟ᱾ ᱛᱚ ᱤᱧ ᱡᱚᱠᱷᱚᱱ ᱤᱧᱟᱹᱜ ᱪᱮᱱᱮᱞ ᱨᱮᱱᱟᱜ ᱤᱧ ᱵᱮᱱᱟᱣ ᱮᱫᱟ, ᱟᱯᱮ ᱫᱚ ᱟᱯᱮᱭᱟᱜ ᱪᱮᱱᱮᱞ ᱨᱮᱱᱟᱜ ᱯᱮ ᱮᱢᱟᱜᱼᱟ᱾ ᱛᱚ ᱤᱧ ᱫᱚ ᱟᱯᱮ ᱠᱚ ᱡᱟᱥᱴ ᱩᱫᱩᱜ ᱞᱟᱹᱜᱤᱫ ᱤᱧ ᱮᱢᱟᱜ ᱠᱟᱱᱟ᱾ ᱤᱧᱟᱹᱜ ᱪᱮᱱᱮᱞ BC ᱵᱟᱥᱠᱮ, ᱥᱚᱨᱤ, ᱵᱟᱥᱠᱮ᱾ ᱛᱟᱨᱯᱚᱨᱤᱧ ᱳᱠᱮ ᱠᱮᱫᱟ᱾ ᱛᱟᱨᱯᱚᱨ ᱱᱚᱜᱼᱚᱭ ᱡᱮ ᱱᱚᱣᱟ ᱠᱩᱱ ᱨᱮ ᱦᱮᱡ ᱠᱟᱱᱟ, ᱱᱚᱣᱟ ᱠᱤᱪᱷᱩ ᱟᱵᱚ ᱛᱟᱞᱟ ᱢᱟᱞᱟ ᱧᱚᱜ ᱨᱮ ᱟᱹᱜᱩᱭ ᱦᱩᱭᱩᱜ ᱛᱟᱵᱚᱱᱟ, ᱡᱟᱥᱴ ᱱᱤᱜᱼᱤ ᱱᱤᱝᱠᱟᱹ ᱠᱚᱨᱮ᱾ ᱤᱱᱟᱹ ᱛᱟᱭᱱᱚᱢ ᱟᱵᱚ ᱱᱚᱜᱼᱚᱭ ᱱᱚᱣᱟ ᱫᱷᱟᱨᱮ ᱵᱚᱱ ᱧᱮᱞᱟ, ᱥᱴᱨᱳᱠ ᱢᱮᱱᱟᱜᱼᱟ, ᱚᱱᱟ ᱥᱴᱨᱳᱠ ᱚᱱ ᱦᱩᱭᱩᱜ ᱛᱟᱵᱚᱱᱟ᱾ ᱚᱱᱠᱟ ᱞᱮᱠᱷᱟᱱ ᱚᱞ ᱛᱮ ᱠᱤᱪᱷᱩ ᱵᱷᱟᱜᱮ ᱧᱮᱞᱚᱜᱼᱟ᱾ ᱛᱟᱨᱯᱚᱨ ᱱᱚᱜᱼᱚᱭ ᱥᱮᱰᱳ, ᱚᱱᱟ ᱥᱮᱰᱳ ᱦᱚᱸ ᱚᱱ ᱦᱩᱭᱩᱜ ᱛᱟᱵᱚᱱᱟ᱾ ᱤᱱᱟᱹ ᱛᱟᱭᱚᱢ ᱱᱚᱜᱼᱚᱭ ᱡᱮ ᱡᱟᱦᱟᱸ ᱯᱷᱚᱱᱴ ᱮ ᱢᱮᱱᱫᱟ, ᱚᱱᱟ ᱯᱷᱚᱱᱴ ᱨᱮ ᱪᱟᱞᱟᱜ ᱦᱩᱭᱩᱜ ᱛᱟᱵᱚᱱᱟ᱾ ᱛᱚ ᱯᱷᱚᱱᱴ ᱨᱮᱵᱚᱱ ᱧᱮᱞ ᱞᱮᱠᱷᱟᱱ ᱟᱵᱚ ᱱᱤᱡᱮᱨᱟᱜ ᱡᱟᱦᱟᱸᱴᱟᱜ ᱨᱮᱵᱚᱱ ᱥᱤᱞᱮᱠᱴ ᱫᱟᱲᱮᱭᱟᱜᱼᱟ, ᱚᱱᱟ ᱦᱤᱥᱟᱹᱵ ᱛᱮ ᱚᱸᱰᱮ ᱯᱷᱚᱱᱴ ᱨᱮᱱᱟᱜ ᱢᱟᱱᱮ ᱥᱴᱟᱭᱤᱞ ᱛᱮᱫ ᱵᱮᱱᱟᱜᱼᱟ᱾ ᱛᱚ ᱤᱧᱤᱧ ᱢᱮᱱ ᱛᱟᱵᱚᱱᱟ, ᱟᱵᱚ ᱡᱚᱠᱷᱚᱱ ᱵᱚᱱ ᱮᱢᱟᱜ ᱠᱟᱱ ᱜᱮᱭᱟ, ᱛᱚ ᱠᱤᱪᱷᱩ ᱵᱮᱥ ᱧᱚᱜᱟᱜ ᱜᱮᱵᱚᱱ ᱮᱢᱟᱜ ᱢᱟ᱾ ᱛᱚ ᱤᱧ ᱡᱟᱦᱟᱸᱧ ᱮᱢ ᱠᱟᱫᱟ, ᱚᱱᱟ ᱫᱚ ᱦᱩᱭᱩᱜ ᱠᱟᱱᱟ, ᱞᱟᱛᱟᱨ ᱧᱚᱜ ᱨᱮ ᱟᱬᱜᱚ ᱠᱟᱛᱮ ᱵᱚᱱ ᱧᱟᱢᱟ ᱱᱚᱜᱼᱚᱭ ᱡᱮ ᱰᱮᱱᱤᱭᱮᱞ ᱵᱞᱮᱠ᱾ ᱛᱚ ᱱᱚᱣᱟ ᱰᱮᱱᱤᱭᱮᱞ ᱵᱞᱮᱠ ᱡᱩᱫᱤ ᱟᱯᱮ ᱦᱚᱸᱯᱮ ᱮᱢᱟᱜᱼᱟ, ᱛᱟᱦᱚᱞᱮ ᱠᱷᱟᱱ ᱠᱤᱪᱷᱩ ᱵᱮᱥᱴᱚᱜᱼᱟ, ᱤᱧᱤᱧ ᱢᱮᱱᱫᱟ᱾ ᱛᱟᱨᱯᱚᱨᱮ ᱟᱯᱮ ᱱᱤᱡᱮᱨᱟᱜ ᱤᱪᱪᱷᱟ ᱢᱚᱛᱚ ᱡᱟᱦᱟᱸᱴᱟᱜ ᱜᱮᱯᱮ ᱮᱢ ᱫᱟᱲᱮᱭᱟᱜᱼᱟ᱾ ᱛᱚ ᱤᱧ ᱱᱚᱣᱟᱜᱤᱧ ᱳᱠᱮ ᱠᱮᱫᱟ, ᱰᱮᱱᱤᱭᱮᱞ ᱵᱞᱮᱠ᱾ ᱡᱟᱥᱴ ᱱᱚᱣᱟ ᱨᱮ ᱛᱟᱞᱟ ᱧᱚᱜ ᱨᱤᱧ ᱟᱹᱜᱩ ᱠᱮᱫᱟ, ᱤᱱᱟᱹᱜᱤᱧ ᱚᱞ ᱠᱮᱫᱟ᱾ ᱮᱨᱯᱚᱨ ᱟᱯᱮᱭᱟᱜ ᱪᱮᱱᱮᱞ ᱨᱮ ᱡᱩᱫᱤ ᱞᱟᱛᱟᱨ ᱠᱚᱨᱮ ᱟᱨᱚ ᱡᱟᱦᱟᱱᱟᱜ ᱚᱞ ᱥᱟᱱᱟ ᱯᱮᱭᱟ, ᱛᱚ ᱱᱤᱥᱪᱚᱭ ᱯᱮ ᱚᱞ ᱫᱟᱲᱮᱭᱟᱜᱼᱟ ᱟᱯᱮᱭᱟᱜ ᱤᱪᱪᱷᱟ ᱢᱚᱛᱚ᱾ ᱛᱟᱨᱯᱚᱨ ᱱᱚᱜᱼᱚᱭ ᱡᱮ ᱡᱟᱦᱟᱸ ᱠᱩᱱ ᱨᱮ ᱛᱷᱨᱤ ᱰᱚᱴ ᱧᱮᱞᱚᱜ ᱠᱟᱱᱟ, ᱚᱱᱟ ᱛᱷᱨᱤ ᱰᱚᱴ ᱨᱤᱧ ᱯᱨᱮᱥ ᱠᱮᱫᱟ᱾ ᱛᱟᱨᱯᱚᱨ ᱱᱚᱜᱼᱚᱭ ᱮᱠᱥᱯᱳᱨᱴ ᱤᱢᱮᱡᱽ, ᱮᱠᱥᱯᱳᱨᱴ ᱤᱢᱮᱡᱽ ᱨᱤᱧ ᱠᱞᱤᱠ ᱠᱮᱫᱟ᱾ ᱛᱟᱨᱯᱚᱨ ᱱᱚᱜᱼᱚᱭ ᱥᱮᱵᱷ ᱴᱩ ᱜᱮᱞᱟᱨᱤ, ᱜᱮᱞᱟᱨᱤ ᱨᱮ ᱥᱮᱵᱷ ᱮᱱᱟ᱾ ᱱᱤᱛᱚᱜ ᱫᱚ ᱟᱵᱚ ᱠᱨᱳᱢ ᱵᱨᱟᱣᱡᱟᱨ ᱳᱯᱮᱱ ᱦᱩᱭᱩᱜ ᱛᱟᱵᱚᱱᱟ᱾ ᱠᱨᱳᱢ ᱵᱨᱟᱣᱡᱟᱨ ᱳᱯᱮᱱ ᱠᱟᱛᱮᱫ ᱡᱟᱥᱴ ᱱᱚᱰᱮ ᱟᱵᱚ ᱥᱟᱨᱪ ᱦᱩᱭᱩᱜ ᱛᱟᱵᱚᱱᱟ www.youtube.com᱾ YouTube ᱵᱚᱞᱚ ᱠᱟᱛᱮ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱛᱟᱨᱯᱚᱨ ᱱᱚᱜᱼᱚᱭ ᱡᱮ ᱟᱨᱟᱜ ᱜᱮ ᱩᱜᱽᱞᱤ ᱪᱤᱱᱦᱟᱹ ᱧᱮᱞᱚᱜ ᱠᱟᱱᱟ, ᱱᱚᱰᱮ ᱠᱞᱤᱠ ᱠᱟᱛᱮ ᱟᱵᱚ ᱰᱮᱥᱠᱴᱚᱯ ᱥᱟᱭᱤᱴ ᱚᱱ ᱦᱩᱭᱩᱜ ᱛᱟᱵᱚᱱᱟ᱾ ᱛᱚ ᱤᱧᱟᱹᱜ ᱫᱚ ᱚᱱ ᱠᱚᱨᱟ ᱜᱮ ᱢᱮᱱᱟᱜᱼᱟ, ᱟᱯᱮᱭᱟᱜ ᱡᱟᱦᱟᱸᱭᱟᱜ ᱚᱱ ᱵᱟᱹᱱᱩᱜᱼᱟ ᱟᱯᱮ ᱯᱮ ᱚᱱᱟ᱾ ᱛᱟᱨᱯᱚᱨ ᱱᱚᱜᱼᱚᱭ ᱡᱮ ᱟᱵᱚᱣᱟᱜ ᱪᱮᱱᱮᱞ ᱨᱮᱱᱟᱜ ᱡᱟᱦᱟᱸ ᱞᱳᱜᱳ ᱧᱮᱞᱚᱜ ᱠᱟᱱᱟ, ᱱᱚᱜᱼᱚ ᱱᱚᱣᱟ ᱥᱟᱭᱤᱰ ᱨᱮ ᱡᱟᱦᱟᱸ ᱱᱚᱜᱼᱚᱭ ᱞᱳᱜᱳ ᱧᱮᱞᱚᱜ ᱠᱟᱱᱟ, ᱞᱳᱜᱳ ᱨᱮᱯᱮ ᱠᱞᱤᱠ ᱛᱟᱵᱚᱱᱟ᱾ ᱞᱳᱜᱳ ᱨᱮ ᱠᱞᱤᱠ ᱠᱟᱛᱮ ᱱᱚᱜᱼᱚᱭ ᱡᱮ your channel, ᱚᱱᱟ your channel ᱨᱮᱯᱮ ᱠᱞᱤᱠ ᱛᱟᱵᱚᱱᱟ᱾ ᱤᱱᱟᱹ ᱛᱟᱭᱱᱚᱢ ᱱᱚᱜᱼᱚᱭ ᱱᱚᱰᱮ ᱦᱤᱡᱩᱜᱼᱟ ᱠᱟᱥᱴᱚᱢᱟᱭᱤᱡᱽ ᱪᱮᱱᱮᱞ᱾ ᱱᱚᱣᱟ ᱠᱟᱥᱴᱚᱢᱟᱭᱤᱡᱽ ᱪᱮᱱᱮᱞ ᱨᱮᱯᱮ ᱠᱞᱤᱠ ᱛᱟᱵᱚᱱᱟ᱾ ᱠᱟᱥᱴᱚᱢᱟᱭᱤᱡᱽ ᱪᱮᱱᱮᱞ ᱨᱮ ᱠᱞᱤᱠ ᱠᱟᱛᱮ ᱡᱟᱥᱴ ᱯᱮ ᱧᱮᱞᱟ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱣᱟ ᱠᱤᱪᱷᱩ ᱯᱮ ᱡᱩᱢᱟ, ᱢᱳᱵᱟᱭᱤᱞ ᱛᱮ ᱡᱩᱫᱤ ᱯᱮ ᱵᱮᱱᱟᱣᱮᱫ ᱛᱟᱵᱚᱱ ᱠᱷᱟᱱ᱾ ᱛᱟᱨᱯᱚᱨ ᱱᱚᱜᱼᱚᱭ ᱡᱮ ᱢᱮᱱᱫᱟ ᱮᱰ ᱪᱮᱱᱮᱞ ᱟᱨᱴ, ᱚᱱᱟ ᱮᱰ ᱪᱮᱱᱮᱞ ᱟᱨᱴ ᱨᱮ ᱠᱞᱤᱠ ᱦᱩᱭᱩᱜ ᱛᱟᱵᱚᱱᱟ᱾ ᱤᱱᱟᱹ ᱛᱟᱭᱚᱢ ᱱᱚᱜᱼᱚᱭ ᱡᱮ ᱢᱮᱱᱫᱟ select a photo from your computer, ᱱᱚᱰᱮ ᱟᱵᱚ ᱥᱤᱞᱮᱠᱴ ᱦᱩᱭᱩᱜ ᱛᱟᱵᱚᱱᱟ᱾ ᱛᱟᱨᱯᱚᱨ ᱡᱟᱦᱟᱸ ᱢᱮᱱᱫᱟ ᱱᱚᱜᱼᱚᱭ ᱯᱷᱟᱭᱤᱞ, ᱚᱱᱟ ᱯᱷᱟᱭᱤᱞ ᱨᱮ ᱥᱮᱱᱚᱜ ᱦᱩᱭᱩᱜ ᱛᱟᱵᱚᱱᱟ᱾ ᱛᱟᱨᱯᱚᱨ ᱱᱚᱜᱼᱚᱭ ᱡᱮ ᱯᱨᱚᱛᱷᱚᱢ ᱨᱮᱜᱮ ᱡᱟᱦᱟᱸ ᱯᱷᱳᱴᱳ ᱟᱵᱚ ᱵᱚᱱ ᱵᱮᱱᱟᱣ ᱠᱟᱫᱟ ᱯᱤᱠᱥᱮᱞ ᱞᱮᱵ ᱮᱯ ᱫᱟᱨᱟᱭ ᱛᱮ, ᱚᱱᱟ ᱯᱷᱳᱴᱳ ᱟᱵᱚ ᱥᱤᱞᱮᱠᱴ ᱦᱩᱭᱩᱜ ᱛᱟᱵᱚᱱᱟ᱾ ᱛᱟᱨᱯᱚᱨ ᱱᱚᱰᱮ ᱟᱯᱞᱳᱰᱤᱝ ᱚᱜ ᱠᱟᱱᱟ, ᱠᱤᱪᱷᱩ ᱴᱟᱭᱤᱢ ᱞᱟᱜᱟᱜ ᱠᱟᱱᱟ᱾ ᱛᱟᱨᱯᱚᱨᱮ ᱟᱯᱞᱳᱰ ᱴᱷᱤᱠ ᱠᱟᱛᱮ ᱵᱚᱱ ᱧᱮᱞᱮᱫ ᱛᱟᱵᱚᱱᱟ, ᱱᱚᱜᱼᱚᱭ ᱱᱚᱜᱼᱚ ᱱᱚᱝᱠᱟ ᱦᱮᱡ ᱮᱱᱟ᱾ ᱟᱵᱚᱣᱟᱜ ᱡᱩᱫᱤ ᱞᱮᱯᱴᱚᱯ ᱠᱟᱱ ᱛᱟᱵᱚᱱᱟ, ᱞᱮᱯᱴᱚᱯ ᱠᱷᱟᱱ ᱫᱚ ᱱᱚᱜᱼᱚᱭ ᱱᱚᱜᱼᱚ ᱱᱚᱝᱠᱟ ᱵᱷᱟᱵᱛᱮ ᱧᱮᱞᱚᱜᱼᱟ, ᱵᱮᱥᱤ ᱵᱟᱥᱠᱮ᱾ ᱟᱨ ᱡᱩᱫᱤ ᱟᱵᱚᱣᱟᱜ ᱢᱚᱱᱤᱴᱚᱨ ᱠᱚᱨᱮ ᱵᱚᱱ ᱧᱮᱞᱟ, ᱛᱟᱦᱚᱞᱮ ᱠᱷᱟᱱ ᱫᱚ ᱱᱚᱜᱼᱚ ᱱᱚᱝᱠᱟ ᱵᱮᱥᱤ ᱵᱟᱥᱠᱮ ᱧᱮᱞᱚᱜᱼᱟ᱾ ᱟᱨ ᱡᱩᱫᱤ ᱟᱵᱚᱣᱟᱜ ᱢᱳᱵᱟᱭᱤᱞ ᱨᱮ, ᱛᱟᱦᱚᱞᱮ ᱠᱷᱟᱱ ᱵᱮᱥᱤ ᱵᱟᱥᱠᱮ ᱱᱚᱜᱼᱚ ᱱᱚᱝᱠᱟ ᱧᱮᱞᱚᱜᱼᱟ᱾ ᱮᱨᱯᱚᱨ ᱱᱚᱰᱮ ᱡᱟᱦᱟᱸ ᱢᱮᱱᱟᱜᱼᱟ ᱮᱰᱡᱟᱥᱴ ᱫᱤ ᱠᱨᱚᱯ, ᱱᱚᱰᱮ ᱠᱷᱚᱱᱟᱜ ᱟᱯᱮ ᱚᱱᱟ ᱥᱟᱭᱤᱡᱽ ᱛᱮᱫ ᱯᱮ ᱢᱟᱨᱟᱝ ᱦᱩᱰᱤᱧ ᱫᱟᱲᱮᱭᱟᱜᱼᱟ, ᱠᱤᱝᱵᱟ ᱡᱩᱫᱤ ᱵᱟᱝ ᱠᱷᱟᱯᱟᱜ ᱠᱟᱱᱟ ᱛᱟᱦᱚᱞᱮ ᱠᱷᱟᱱ ᱥᱟᱭᱤᱡᱽ ᱨᱮᱯᱮ ᱟᱹᱜᱩ ᱫᱟᱲᱮᱭᱟᱜ ᱛᱟᱵᱚᱱᱟ᱾ ᱛᱚ ᱟᱵᱚ ᱡᱩᱫᱤ ᱱᱚᱜᱼᱚ ᱱᱚᱝᱠᱟ ᱟᱵᱚ ᱛᱮᱵᱚᱱ ᱠᱚᱨᱟᱣᱟ, ᱛᱟᱞᱟᱢᱟᱞᱟ ᱨᱮ ᱡᱩᱫᱤ ᱵᱚᱱ ᱫᱚᱦᱚ ᱠᱟᱜᱼᱟ, ᱛᱟᱦᱚᱞᱮ ᱠᱷᱟᱱ ᱫᱚ ᱵᱟᱝ ᱚᱱᱛᱮ ᱱᱚᱛᱮ ᱦᱩᱭᱩᱜᱼᱟ, ᱟᱨᱟᱢᱮ ᱱᱚᱣᱟ ᱨᱮ ᱠᱷᱟᱯᱟᱜᱼᱟ᱾ ᱡᱟᱥᱴ ᱱᱚᱰᱮ ᱱᱤᱛᱚᱜ ᱥᱤᱞᱮᱠᱴ ᱨᱮ ᱠᱞᱤᱠ ᱦᱩᱭᱩᱜ ᱛᱟᱵᱚᱱᱟ᱾ ᱥᱤᱞᱮᱠᱴ ᱠᱟᱛᱮ ᱯᱮ ᱧᱮᱞ ᱠᱮᱫ ᱛᱟᱵᱚᱱᱟ, ᱱᱚᱜᱼᱚᱭ ᱵᱮᱥᱤ ᱵᱟᱥᱠᱮ, ᱯᱨᱚᱛᱷᱚᱢ ᱫᱚ ᱯᱷᱟᱸᱠᱟ ᱜᱮ ᱛᱟᱦᱮᱱᱟ, ᱱᱤᱛᱚᱜ ᱵᱮᱥᱤ ᱵᱟᱥᱠᱮ ᱱᱚᱜᱼᱚᱭ ᱱᱚᱰᱮ ᱦᱮᱡ ᱮᱱᱟ᱾ ᱛᱚ ᱱᱚᱜᱼᱚ ᱱᱚᱝᱠᱟ ᱠᱟᱛᱮᱫ ᱜᱮ ᱟᱵᱚ ᱤᱭᱩᱴᱤᱭᱩᱵᱽ ᱨᱮᱱᱟᱜ ᱡᱟᱦᱟᱸ ᱵᱮᱱᱟᱨ, ᱚᱱᱟ ᱵᱮᱱᱟᱨ ᱵᱚᱱ ᱵᱮᱱᱟᱣ ᱫᱟᱲᱮᱭᱟᱜᱼᱟ᱾